ᱥᱟᱱᱟᱢ ᱠᱚ ᱡᱚᱦᱟᱨ᱾ ᱠᱳᱞᱠᱟᱛᱟ ᱢᱟᱜ ᱢᱚᱬᱮ ᱨᱮ ᱡᱟᱦᱟᱸ ᱵᱷᱩᱞ ᱦᱩᱭ ᱞᱮᱱ ᱛᱟᱞᱮᱭᱟ, ᱚᱱᱟ ᱞᱟᱹᱜᱤᱫ ᱛᱮ ᱫᱤᱥᱚᱢ ᱦᱚᱲ ᱠᱚ ᱴᱷᱮᱱ ᱤᱠᱟᱹ ᱞᱮ ᱠᱷᱚᱡ ᱟᱠᱟᱫᱟ ᱱᱚᱣᱟ ᱞᱟᱦᱟ᱾ ᱟᱨ ᱛᱮᱦᱮᱧ ᱟᱨᱦᱚᱸ ᱦᱮᱡ ᱥᱮᱴᱮᱨ ᱠᱷᱟᱱ ᱥᱟᱱᱟᱢ ᱫᱤᱥᱚᱢ ᱦᱚᱲ ᱠᱚ ᱴᱷᱮᱱ ᱤᱠᱟᱹ ᱞᱮ ᱠᱷᱚᱡᱚᱜ ᱠᱟᱱᱟ᱾ ᱜᱩᱨᱩ ᱜᱚᱢᱠᱮ ᱥᱟᱹᱠᱷᱤ ᱠᱟᱛᱮ ᱤᱠᱟᱹ ᱞᱮ ᱠᱷᱚᱡᱚᱜ ᱠᱟᱱᱟ᱾ ᱛᱮᱦᱮᱧ ᱠᱷᱚᱱ ᱟᱫᱚ ᱱᱚᱝᱠᱟᱱ ᱵᱷᱩᱞ ᱛᱤᱥ ᱦᱚᱸ ᱵᱟᱝ ᱦᱩᱭᱩᱜ ᱛᱟᱞᱮᱭᱟ᱾ ᱟᱞᱮ ᱫᱚ ᱤᱠᱟᱹ ᱠᱟᱞᱮ ᱯᱮ᱾ ᱡᱷᱚᱛᱚ ᱠᱚᱛᱮ ᱟᱯᱮ ᱫᱚ ᱟᱞᱮ ᱤᱠᱟᱹ ᱠᱟᱞᱮ ᱯᱮ᱾ ᱱᱤᱝᱠᱟᱹ ᱫᱚ ᱟᱫᱚ ᱛᱤᱥ ᱦᱚᱸ ᱵᱷᱩᱞ ᱵᱟᱝ ᱦᱩᱭᱩᱜ ᱛᱟᱞᱮᱭᱟ᱾ ᱟᱯᱮᱭᱟᱜ ᱡᱟᱸᱜᱟ ᱡᱟᱯᱟᱜ ᱨᱮ ᱱᱮᱦᱚᱨ, ᱵᱟᱨ ᱛᱤ ᱡᱚᱲᱟ ᱠᱟᱛᱮ ᱱᱮᱦᱚᱨ, ᱟᱞᱮ ᱫᱚ ᱤᱠᱟᱹ ᱠᱟᱞᱮ ᱯᱮ᱾ ᱟᱫᱚ ᱱᱤᱝᱠᱟᱹ ᱵᱷᱩᱞ ᱫᱚ ᱵᱟᱝ ᱦᱩᱭᱩᱜᱼᱟ᱾ ᱱᱚᱣᱟ ᱢᱤᱴᱤᱝ ᱨᱮ ᱡᱟᱦᱟᱸᱭ ᱟᱵᱚ ᱱᱮᱣᱛᱟ ᱯᱮᱲᱟ ᱞᱮᱠᱟ ᱠᱚ ᱦᱮᱡ ᱞᱮᱱᱟ, ᱢᱟᱹᱱ ᱢᱟᱹᱪᱤ ᱠᱚ ᱫᱩᱲᱩᱵ ᱠᱟᱱᱟ, ᱩᱱᱠᱩ ᱦᱚᱸ ᱠᱷᱚᱡᱮᱫ ᱠᱚᱣᱟ, ᱱᱩᱠᱩ ᱡᱟᱦᱟᱸ ᱤᱠᱟᱹ ᱠᱚ ᱠᱷᱚᱡ ᱠᱮᱫᱟ, ᱚᱱᱟ ᱠᱚ ᱤᱫᱤ ᱠᱟᱛᱮ ᱢᱤᱫ ᱵᱟᱨ ᱠᱟᱛᱷᱟ ᱟᱯᱮᱨᱮᱱ ᱨᱤᱯᱨᱮᱡᱮᱱᱴᱮᱴᱤᱵᱷ ᱦᱤᱥᱟᱹᱵ ᱛᱮ ᱢᱤᱫ ᱦᱚᱲ ᱨᱚᱲ ᱛᱟᱵᱚᱱ ᱯᱮ, ᱩᱱᱠᱩ ᱡᱟᱦᱟᱸᱭ ᱤᱠᱟᱹ ᱠᱚ ᱠᱷᱚᱡ ᱠᱮᱫᱟ, ᱚᱱᱟ ᱥᱟᱶᱛᱮ ᱢᱟᱜ ᱢᱚᱬᱮ ᱠᱚᱢᱤᱴᱤ ᱠᱚᱦᱚᱸ ᱤᱠᱟᱹ ᱠᱷᱚᱡ ᱠᱮᱫᱟ᱾ ᱠᱳᱞᱠᱟᱛᱟ ᱠᱷᱮᱨᱣᱟᱞ ᱢᱟᱜ ᱢᱚᱬᱮ ᱠᱚᱢᱤᱴᱤ ᱯᱟᱦᱴᱟ ᱠᱷᱚᱱ ᱡᱟᱦᱟᱸ ᱢᱟᱜ ᱢᱚᱬᱮ ᱦᱤᱞᱳᱜ ᱡᱟᱦᱟᱸ ᱵᱷᱟᱭᱨᱟᱞ ᱞᱮᱱᱟ ᱵᱷᱤᱰᱤᱭᱳ, ᱚᱱᱟ ᱤᱫᱤ ᱠᱟᱛᱮ ᱡᱟᱦᱟᱸᱭ ᱠᱩᱲᱤ ᱦᱚᱯᱚᱱ ᱠᱚ ᱱᱚᱣᱟ ᱵᱷᱩᱞ ᱠᱟᱛᱮ ᱥᱮ ᱡᱟᱦᱟᱸ ᱠᱟᱛᱮ ᱠᱚ ᱵᱷᱩᱞ ᱞᱮᱫᱟ ᱠᱚ, ᱤᱠᱟᱹ ᱠᱚ ᱠᱷᱚᱭ ᱠᱮᱫᱟ᱾ ᱚᱱᱟ ᱥᱟᱶ ᱥᱟᱶᱛᱮ ᱠᱳᱞᱠᱟᱛᱟ ᱠᱷᱮᱨᱣᱟᱞ ᱢᱟᱜ ᱢᱚᱬᱮ ᱜᱟᱶᱛᱟ ᱯᱟᱦᱴᱟ ᱠᱷᱚᱱ ᱥᱟᱱᱟᱢ ᱡᱟᱦᱟᱸ ᱛᱤᱱᱟᱹᱜ ᱡᱟᱦᱟᱸᱭᱟᱜ ᱜᱮ ᱵᱷᱩᱞ ᱦᱩᱭ ᱞᱮᱱ, ᱟᱫᱚ ᱤᱠᱟᱹ ᱞᱮ ᱠᱷᱚᱡᱚᱜ ᱠᱟᱱᱟ, ᱡᱟᱛᱮ ᱯᱷᱟᱨᱫᱟᱨ ᱱᱚᱝᱠᱟᱱᱟᱜ ᱵᱮᱱ ᱵᱷᱩᱞ ᱵᱟᱝ ᱦᱩᱭᱩᱜ ᱢᱟ᱾ ᱟᱞᱮ ᱦᱚᱸ ᱚᱱᱠᱟ ᱤᱭᱟᱹ ᱞᱮ ᱫᱚᱦᱚᱭᱟ᱾ ᱟᱵᱚ ᱡᱟᱦᱟᱸᱭ ᱱᱮᱣᱛᱟ ᱯᱮᱲᱟ ᱠᱚᱠᱚ ᱦᱮᱡ ᱞᱮᱱᱟ, ᱩᱱᱠᱩ ᱦᱚᱸᱠᱚ ᱞᱟᱹᱭᱫᱟ, ᱱᱚᱣᱟ ᱫᱚ ᱟᱞᱮᱭᱟᱜ ᱦᱚᱸ ᱱᱮᱜᱽᱞᱤᱡᱮᱱᱥᱤ ᱦᱩᱭ ᱫᱟᱲᱮᱭᱟᱜᱼᱟ, ᱡᱮ ᱟᱞᱮ ᱚᱸᱰᱮ ᱡᱟᱦᱟᱸ ᱤᱭᱟᱹ ᱛᱟᱦᱮᱸ ᱠᱟᱱᱟ, ᱪᱤᱛᱟᱹᱨ ᱛᱟᱦᱮᱸ ᱠᱟᱱ ᱛᱟᱞᱮᱭᱟ, ᱟᱞᱮ ᱵᱟᱝᱞᱮ ᱞᱚᱠᱠᱷᱚ ᱫᱟᱲᱮ ᱠᱟᱣᱫᱟ, ᱦᱚᱭᱛᱳ ᱟᱞᱮᱭᱟᱜ ᱦᱚᱸ ᱵᱷᱩᱞ ᱠᱟᱱ ᱜᱮᱭᱟ, ᱵᱟᱲᱟᱭ ᱠᱟᱛᱮ ᱦᱚᱸ ᱵᱟᱝ ᱵᱟᱲᱟᱭ ᱠᱟᱛᱮ ᱦᱚᱸ᱾ ᱚᱱᱟ ᱠᱷᱟᱹᱛᱤᱨ ᱱᱚᱣᱟ ᱡᱟᱦᱟᱸ ᱵᱷᱟᱭᱨᱟᱞ ᱠᱟᱱ ᱛᱟᱵᱚᱱ ᱫᱚ ᱵᱷᱤᱰᱤᱭᱳ, ᱡᱟᱦᱟᱸ ᱫᱤᱥᱚᱢ ᱨᱮ ᱟᱹᱰᱤᱜᱟᱱ ᱡᱟᱦᱟᱸ ᱠᱷᱚᱛᱤᱜ ᱠᱟᱱ ᱛᱟᱵᱚᱱᱟ, ᱡᱮ ᱱᱚᱣᱟ ᱵᱟᱡᱮ ᱵᱟᱡᱮ ᱵᱷᱟᱥᱟ ᱥᱮ ᱥᱞᱮᱝ ᱞᱮᱝᱜᱩᱭᱮᱡᱽ ᱠᱚ ᱤᱭᱩᱡᱽ ᱠᱟᱫ ᱫᱚ, ᱚᱱᱟ ᱠᱚ ᱟᱹᱰᱤ ᱥᱚᱢᱟᱡᱽ ᱨᱮ ᱠᱷᱚᱛᱤᱜ ᱠᱟᱱ ᱛᱟᱵᱚᱱᱟ᱾ ᱥᱩᱫᱷᱩ ᱟᱵᱚᱣᱟᱜ, ᱩᱱᱠᱩ ᱠᱩᱲᱤ ᱦᱚᱯᱚᱱᱟᱜ, ᱯᱩᱱ ᱦᱚᱲᱟᱜ ᱫᱚ ᱵᱟᱝ᱾ ᱚᱱᱟ ᱥᱟᱶᱛᱮ ᱡᱟᱦᱟᱸᱭ ᱡᱟᱦᱟᱸᱭ ᱠᱚ ᱟᱵᱚ ᱫᱤᱥᱚᱢ ᱨᱮᱱ ᱠᱩᱲᱤ ᱦᱚᱯᱚᱱ ᱢᱮᱱᱟᱜ ᱠᱚᱣᱟ, ᱩᱱᱠᱩ ᱥᱚᱢᱮᱛ ᱦᱚᱸ ᱩᱱᱠᱩ ᱦᱚᱸᱠᱚ ᱚᱯᱚᱢᱟᱱ ᱠᱟᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱞᱟᱹᱭ ᱠᱟᱛᱮ ᱱᱤᱛᱚᱜ ᱡᱟᱦᱟᱸᱭ ᱠᱚ ᱦᱮᱡ ᱟᱠᱟᱱᱟ, ᱜᱟᱶᱛᱟ ᱟᱵᱚ ᱢᱟᱹᱱ ᱢᱟᱹᱪᱤ ᱨᱮᱠᱚ ᱫᱩᱲᱩᱵ ᱟᱠᱟᱱᱟ, ᱩᱱᱠᱩ ᱴᱷᱮᱱ ᱱᱮᱦᱚᱨ ᱛᱟᱦᱮᱱ ᱠᱟᱱᱟ, ᱢᱤᱫ ᱵᱟᱨ ᱠᱟᱛᱷᱟ ᱠᱚ ᱨᱚᱲ ᱠᱟᱛᱮ ᱱᱚᱣᱟ ᱤᱠᱟᱹ ᱥᱚᱵᱷᱟ ᱠᱚ ᱢᱩᱪᱟᱹᱫ ᱠᱚ ᱞᱟᱹᱭ ᱢᱟ᱾ ᱟᱪᱪᱷᱟ᱾ ᱫᱤᱥᱚᱢ ᱦᱚᱲ ᱥᱟᱢᱟᱝ ᱨᱮ ᱱᱚᱣᱟ ᱩᱪᱷᱟᱹᱱ ᱦᱩᱭᱩᱜ ᱠᱟᱱᱟ, ᱢᱟᱨᱟᱝ ᱠᱚ ᱡᱚᱦᱟᱨ ᱟᱨ ᱦᱩᱰᱤᱧ ᱠᱚ ᱫᱩᱞᱟᱹᱲ ᱪᱟᱞ ᱠᱟᱛᱮ, ᱡᱮ ᱠᱳᱞᱠᱟᱛᱟ ᱢᱟᱜ ᱢᱚᱬᱮ ᱴᱟᱺᱰᱤ ᱨᱮ ᱡᱟᱦᱟᱸ ᱜᱩᱨᱩ ᱜᱚᱢᱠᱮᱭᱟᱜ ᱪᱤᱛᱟᱹᱨ ᱪᱮᱛᱟᱱ ᱨᱮ ᱮᱱᱮᱡ ᱞᱮᱠᱟᱱ ᱠᱟᱹᱢᱤ ᱠᱚ ᱠᱟᱹᱢᱤ ᱞᱮᱫ ᱛᱟᱵᱚᱱᱟ, ᱚᱱᱟ ᱠᱷᱟᱹᱛᱤᱨ ᱛᱮ ᱱᱩᱠᱩ ᱢᱟᱹᱭ ᱛᱟᱠᱚ ᱡᱷᱚᱛᱚ ᱦᱚᱲ ᱜᱮ ᱫᱤᱥᱚᱢ ᱦᱚᱲ ᱥᱟᱢᱟᱝ ᱨᱮ ᱫᱚᱦᱲᱟ ᱠᱟᱨᱛᱮ ᱤᱠᱟᱹ ᱠᱚ ᱠᱷᱚᱡ ᱟᱠᱟᱫᱟ, ᱟᱠᱚᱣᱟᱜ ᱵᱷᱩᱞ ᱵᱩᱡᱽ ᱠᱟᱛᱮ᱾ ᱟᱨ ᱫᱤᱥᱚᱢ ᱦᱚᱲ ᱯᱟᱦᱴᱟ ᱠᱷᱚᱱ ᱟᱭᱢᱟ ᱜᱚᱴᱟᱝ, ᱵᱳᱫᱷᱚᱭ 19ᱴᱤ ᱜᱟᱱ ᱥᱚᱝᱜᱚᱴᱷᱚᱱ ᱱᱚᱰᱮ ᱡᱟᱦᱟᱸ ᱠᱳᱞᱠᱟᱛᱟ ᱠᱷᱮᱨᱣᱟᱞ ᱢᱟᱜ ᱢᱚᱬᱮ ᱠᱚᱢᱤᱴᱤ ᱯᱟᱦᱴᱟ ᱠᱷᱚᱱ ᱠᱚ ᱱᱮᱣᱛᱟ ᱞᱮᱫ ᱞᱮᱭᱟ᱾ ᱱᱚᱰᱮ ᱡᱷᱚᱛᱚ ᱦᱚᱲ ᱯᱟᱦᱴᱟ ᱠᱷᱚᱱ ᱜᱮ ᱟᱞᱮ ᱦᱚᱸᱞᱮ ᱦᱮᱸ ᱥᱤᱠᱟᱹᱨᱟᱜ ᱠᱟᱱᱟ, ᱮᱵᱚᱝ ᱩᱱᱠᱩ ᱫᱚ ᱤᱠᱟᱹ ᱜᱮ ᱤᱠᱟᱹ ᱦᱩᱭᱩᱜ ᱠᱟᱱᱟ, ᱟᱯᱮ ᱦᱚᱭᱛᱳ ᱤᱠᱟᱹ ᱠᱷᱚᱡ ᱟᱠᱟᱫᱟ, ᱮᱵᱚᱝ ᱱᱚᱣᱟ ᱫᱤᱥᱚᱢ ᱦᱚᱲ ᱴᱷᱮᱱ ᱱᱮᱦᱚᱨ ᱞᱮ ᱫᱚᱦᱚᱭᱮᱫᱟ᱾ ᱟᱫᱚ ᱟᱵᱚ ᱚᱲᱟᱜ ᱵᱷᱤᱛᱨᱤ ᱨᱮᱱᱟᱜ ᱡᱟᱦᱟᱸ ᱜᱮ ᱜᱷᱚᱴᱚᱱᱟ ᱜᱷᱚᱴᱟᱣ ᱞᱮᱱᱟ, ᱚᱲᱟᱜ ᱵᱷᱤᱛᱨᱤ ᱨᱮᱜᱮ ᱚᱱᱟ ᱫᱚᱵᱚᱱ ᱥᱚᱢᱟᱫᱷᱟᱱᱮᱫᱟ᱾ ᱟᱫᱚ ᱫᱤᱥᱚᱢ ᱦᱚᱲ ᱴᱷᱮᱱ ᱱᱚᱣᱟ ᱜᱮ ᱱᱮᱦᱚᱨ, ᱛᱮᱦᱮᱧ ᱜᱮ ᱱᱚᱣᱟ ᱫᱚ ᱪᱟᱵᱟᱭᱮᱱᱟ ᱢᱮᱱᱛᱮ ᱵᱚᱱ ᱢᱚᱱᱮ ᱢᱟ᱾ ᱟᱫᱚ ᱱᱟᱣᱟ ᱠᱟᱨᱛᱮ ᱱᱚᱣᱟ ᱤᱫᱤ ᱠᱟᱛᱮ ᱵᱷᱤᱰᱤᱭᱳ ᱠᱚᱨᱮ ᱟᱞᱚᱵᱚᱱ ᱵᱷᱟᱭᱨᱟᱞ ᱢᱟ, ᱵᱮᱵᱟᱹᱲᱤᱡ ᱠᱟᱛᱷᱟ ᱠᱚᱦᱚᱸ ᱟᱞᱚᱵᱚᱱ ᱞᱟᱹᱭ ᱢᱟ᱾ ᱡᱷᱚᱛᱚ ᱦᱚᱲ ᱟᱛᱮ, ᱠᱚᱲᱟ ᱦᱚᱯᱚᱱ ᱟᱛᱮ, ᱠᱩᱲᱤ ᱦᱚᱯᱚᱱ ᱟᱛᱮ ᱜᱮ ᱥᱚᱝᱥᱟᱨ᱾ ᱮᱵᱟᱨ ᱢᱤᱫ ᱵᱟᱨ ᱡᱟᱦᱟᱸᱭ ᱠᱚ ᱠᱟᱹᱭ ᱠᱮᱫᱟ ᱢᱮᱱᱛᱮ ᱵᱚᱱ ᱪᱟᱵᱟ ᱩᱛᱟᱹᱨ ᱠᱚᱣᱟ, ᱚᱱᱟ ᱦᱚᱸ ᱴᱷᱤᱠ ᱫᱚ ᱵᱟᱝ ᱠᱟᱱᱟ᱾ ᱠᱟᱨᱚᱱ ᱵᱩᱜᱤ ᱟᱨ ᱵᱟᱹᱲᱤᱡ ᱢᱤᱫ ᱥᱟᱶ ᱛᱮᱜᱮ ᱛᱟᱦᱮᱱᱟ᱾ ᱥᱟᱶᱛᱟ ᱩᱱ ᱨᱮᱜᱮ ᱞᱟᱦᱟᱜᱼᱟ, ᱥᱟᱶᱛᱟ ᱡᱩᱫᱤ ᱥᱟᱦᱟᱣ ᱫᱟᱲᱮᱭᱟᱜᱼᱟᱭ᱾ ᱱᱚᱣᱟ ᱵᱚᱱ ᱥᱟᱦᱟᱣ ᱞᱟᱦᱟ ᱟᱠᱟᱫᱟ, ᱮᱵᱚᱝ ᱛᱮᱦᱮᱧ ᱱᱩᱠᱩ ᱱᱚᱜᱼᱚᱭ ᱡᱮ ᱠᱚ ᱞᱟᱲᱟ ᱫᱩᱜ ᱮᱱᱟ ᱱᱚᱣᱟ ᱠᱟᱹᱭ ᱠᱷᱚᱱ, ᱱᱚᱣᱟ ᱦᱚᱸ ᱟᱵᱚ ᱢᱟᱹᱱ ᱵᱚᱱ ᱫᱚᱦᱚᱣᱟᱜ ᱢᱟ, ᱢᱟᱹᱱ ᱵᱚᱱ ᱮᱢᱟᱜ ᱢᱟ᱾ ᱫᱤᱥᱚᱢ ᱦᱚᱲ ᱴᱷᱮᱱ ᱱᱚᱣᱟ ᱜᱮ ᱱᱮᱦᱚᱨ᱾ ᱟᱪᱪᱷᱟ, ᱱᱚᱣᱟ ᱵᱟᱠᱷᱨᱟ ᱛᱮ ᱟᱞᱮ ᱠᱚᱢᱤᱴᱤ ᱥᱮ ᱚᱱᱟ ᱢᱟᱹᱱ ᱢᱟᱹᱪᱤ ᱨᱮ ᱡᱟᱦᱟᱸ ᱫᱩᱲᱩᱵ ᱮᱱᱟ, ᱩᱱᱠᱩ ᱯᱟᱦᱴᱟ ᱠᱷᱚᱱ ᱜᱚᱨᱟᱪᱟᱸᱫᱽ ᱵᱟᱹᱵᱩ ᱦᱚᱸ ᱢᱤᱫ ᱵᱟᱨ ᱠᱟᱛᱷᱟ ᱞᱟᱹᱭ ᱱᱮᱦᱚᱨᱟᱭ ᱠᱟᱱᱟ᱾ ᱢᱟ ᱛᱮᱦᱮᱧ ᱱᱚᱣᱟ ᱠᱳᱞᱠᱟᱛᱟ ᱨᱮᱭᱟᱜ ᱱᱚᱣᱟ ᱱᱚᱱᱫᱚᱱ ᱥᱮ ᱯᱚᱥᱪᱤᱢ ᱵᱚᱝᱜᱚ ᱵᱟᱝᱞᱟ ᱮᱠᱟᱰᱮᱢᱤ ᱨᱮᱭᱟᱜ ᱡᱤᱵᱚᱱᱟᱱᱚᱱᱫᱚ ᱦᱚᱞ ᱨᱮ ᱢᱟᱜ ᱢᱚᱬᱮ ᱠᱚᱢᱤᱴᱤ ᱯᱟᱦᱴᱟ ᱠᱷᱚᱱ ᱡᱟᱦᱟᱸᱭ ᱜᱟᱶᱛᱟ ᱠᱚ, 20 ᱜᱚᱴᱟᱝ ᱜᱟᱶᱛᱟ ᱠᱚ ᱱᱮᱣᱛᱟ ᱦᱩᱭ ᱞᱮᱱᱟ, ᱱᱩᱠᱩ ᱠᱚ ᱥᱮᱴᱮᱨ ᱠᱟᱛᱮ ᱥᱮ ᱱᱩᱠᱩ ᱨᱮᱱ ᱟᱨᱦᱚᱸ ᱥᱟᱸᱜᱮ ᱟᱹᱠᱤᱞᱟᱱ ᱦᱚᱲ ᱠᱚ ᱥᱮᱴᱮᱨ ᱠᱟᱛᱮ ᱛᱮᱦᱮᱧ ᱱᱟᱦᱟᱜ ᱡᱟᱦᱟᱸ ᱜᱟᱞᱢᱟᱨᱟᱣ ᱜᱚᱴᱟ ᱦᱩᱭᱱᱟ, ᱠᱟᱹᱭ ᱫᱚᱠᱚ ᱠᱟᱹᱭ ᱟᱠᱟᱫ ᱜᱮᱭᱟ᱾ ᱚᱱᱟ ᱠᱟᱹᱭ ᱞᱮᱠᱟᱛᱮ ᱞᱟᱦᱟ ᱛᱮᱦᱚᱸ ᱟᱠᱚ ᱯᱷᱮᱥᱵᱩᱠ ᱛᱟᱞᱟ ᱛᱮᱜᱮ ᱫᱤᱥᱚᱢ ᱦᱚᱲ ᱴᱷᱮᱱ ᱤᱠᱟᱹ ᱠᱚ ᱠᱷᱚᱡ ᱟᱠᱟᱫᱼᱟ᱾ ᱟᱨ ᱛᱮᱦᱮᱧ ᱫᱚ ᱜᱟᱞᱢᱟᱨᱟᱣ ᱨᱮ ᱫᱩᱲᱩᱵ ᱨᱮ ᱛᱮᱦᱮᱧ ᱟᱵᱚᱣᱟᱜ ᱥᱮᱨᱣᱟ ᱞᱮᱠᱟᱛᱮ ᱱᱚᱣᱟ ᱫᱩᱲᱩᱵ ᱨᱮ ᱟᱨᱦᱚᱸ ᱩᱱᱠᱩ ᱤᱠᱟᱹ ᱠᱷᱚᱡᱽ ᱦᱚᱪᱚ ᱦᱩᱭ ᱠᱟᱱᱟ᱾ ᱟᱨ ᱚᱱᱟ ᱞᱮᱠᱟᱛᱮ ᱡᱟᱦᱟᱸ ᱢᱟᱜ ᱢᱚᱬᱮ ᱠᱚᱢᱤᱴᱤ ᱴᱷᱤᱠ ᱥᱟᱺᱦᱤᱡ ᱵᱟᱭ ᱥᱟᱢᱴᱟᱣ ᱫᱟᱲᱮ ᱠᱟᱣᱫᱟ ᱟᱭᱟᱜ ᱠᱟᱹᱢᱤ ᱠᱚ, ᱚᱸᱰᱮ ᱦᱚᱸ ᱩᱱᱠᱩ ᱦᱚᱸ ᱤᱠᱟᱹ ᱠᱚ ᱦᱟᱛᱟᱣ ᱠᱟᱜᱼᱟ᱾ ᱢᱟ ᱮᱱᱠᱷᱟᱱ ᱱᱩᱠᱩ ᱫᱚ ᱟᱵᱚᱨᱮᱱ ᱠᱤᱢᱤᱱ ᱠᱚ ᱢᱚᱱᱮ ᱠᱟᱛᱮ, ᱟᱵᱚᱨᱮᱱ ᱦᱚᱯᱚᱱ ᱮᱨᱟ ᱠᱚ ᱢᱚᱱᱮ ᱠᱟᱛᱮ ᱱᱩᱠᱩ ᱫᱚᱵᱚᱱ ᱤᱠᱟᱹ ᱠᱚᱢᱟ᱾ ᱤᱠᱟᱹ ᱠᱚ ᱦᱟᱛᱟᱣ ᱠᱮᱜᱼᱟ, ᱛᱮᱦᱮᱧ ᱱᱚᱣᱟ ᱦᱚᱸᱵᱚᱱ ᱧᱮᱞ ᱠᱮᱜᱼᱟ᱾ ᱟᱨ ᱱᱚᱣᱟ ᱛᱟᱭᱚᱢ ᱫᱚ ᱱᱩᱠᱩ ᱤᱫᱤ ᱠᱟᱛᱮ ᱥᱮ ᱱᱚᱣᱟ ᱤᱫᱤ ᱠᱟᱛᱮ ᱟᱫᱚ ᱟᱞᱚᱵᱚᱱ ᱵᱷᱟᱭᱨᱟᱞ ᱢᱟ, ᱟᱞᱚᱵᱚᱱ ᱨᱚᱲ ᱢᱟ, ᱟᱞᱚᱵᱚᱱ ᱴᱚᱴᱚᱥᱟᱜ, ᱟᱞᱚᱵᱚᱱ ᱨᱚᱲ ᱢᱟ, ᱟᱞᱚᱵᱚᱱ ᱨᱚᱲ ᱢᱟᱜᱟᱞ ᱠᱚᱢᱟ᱾ ᱱᱚᱣᱟ ᱛᱮᱦᱮᱧ ᱚᱱᱟ ᱫᱩᱯᱲᱩᱵ ᱯᱟᱦᱴᱟ ᱠᱷᱚᱱ ᱥᱟᱱᱟᱢ ᱫᱤᱥᱚᱢ ᱦᱚᱲ ᱴᱷᱮᱱ ᱥᱮ ᱡᱟᱦᱟᱸᱭ ᱯᱷᱮᱥᱵᱩᱠ ᱠᱚᱵᱚᱱ ᱵᱮᱣᱦᱟᱨᱮᱫ ᱥᱮ ᱥᱳᱥᱟᱞ ᱢᱤᱰᱤᱭᱟ ᱵᱚᱱ ᱵᱮᱣᱦᱟᱨᱮᱫ, ᱱᱩᱠᱩ ᱴᱷᱮᱱ ᱱᱮᱦᱚᱨ ᱛᱟᱦᱮᱱ ᱠᱟᱱᱟ ᱡᱮ ᱟᱵᱚᱣᱟᱜ ᱥᱟᱶᱛᱟ ᱨᱮᱭᱟᱜ ᱡᱤᱱᱤᱥ ᱫᱚ ᱟᱞᱚᱵᱚᱱ ᱫᱟᱢ ᱛᱟᱦᱮᱸ ᱢᱟ, ᱟᱫᱚ ᱱᱚᱰᱮ ᱜᱮᱵᱚᱱ ᱢᱩᱪᱟᱹᱫ ᱢᱟ᱾ ᱱᱤᱭᱟᱹ ᱠᱚ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ᱾ ᱢᱟ ᱥᱟᱱᱟᱢ ᱠᱚᱜᱮ ᱡᱚᱦᱟᱨ᱾ ᱡᱚᱦᱟᱨ᱾ ᱟᱨ ᱜᱩᱨᱩ ᱜᱚᱢᱠᱮ ᱢᱟᱹᱱ ᱮᱢ ᱞᱟᱹᱜᱤᱫ ᱛᱮᱜᱮ ᱚᱱᱟ ᱵᱮᱱᱟᱨ ᱫᱚ ᱥᱮ ᱯᱮᱡᱽ ᱫᱚ ᱵᱮᱵᱚᱦᱟᱨ ᱦᱩᱭ ᱞᱮᱱᱟ᱾ ᱟᱨ ᱚᱱᱟ ᱵᱮᱱᱟᱨ ᱫᱚ ᱚᱱᱠᱟ ᱥᱮᱯ ᱠᱟᱥᱴᱤ ᱜᱮ ᱛᱟᱦᱮᱸ ᱠᱟᱱᱟ᱾ ᱮᱱᱤᱣᱮ, ᱚᱱᱟ ᱫᱚ ᱵᱟᱦᱨᱮ ᱩᱰᱩᱝ ᱠᱟᱱᱟ᱾ ᱡᱟᱦᱟᱸ ᱠᱤᱱ ᱞᱟᱹᱭ ᱠᱮᱫᱟ ᱜᱚᱨᱚᱡᱟᱱ ᱵᱟᱹᱵᱩ ᱛᱟᱹᱠᱤᱱ, ᱫᱚᱦᱲᱟ ᱫᱚ ᱱᱚᱝᱠᱟ ᱫᱚ ᱜᱟᱶᱛᱟ ᱫᱚ ᱵᱟᱭ ᱵᱷᱩᱞᱟ᱾ ᱟᱨ ᱡᱟᱦᱟᱸᱭ ᱯᱮ ᱠᱟᱱᱟ, ᱜᱷᱚᱴᱚᱱᱟ ᱜᱷᱚᱴᱟᱣ ᱠᱟᱱᱟ, ᱱᱚᱣᱟ ᱨᱮᱱᱟᱜ ᱫᱚ ᱤᱧ ᱯᱟᱨᱥᱮᱛ ᱞᱮᱠᱟᱛᱮ ᱮᱵᱚᱝ ᱜᱟᱶᱛᱟ ᱛᱚᱨᱚᱯ ᱠᱷᱚᱱᱟᱜ ᱱᱚᱣᱟ ᱫᱚ ᱟᱞᱮᱭᱟᱜ ᱫᱚ ᱞᱮᱯᱥ ᱚᱯᱷ ᱥᱩᱯᱟᱨᱵᱷᱤᱥᱚᱱ ᱠᱚᱢᱤᱴᱤᱭᱟᱜ ᱫᱚ ᱠᱟᱱᱟ᱾ ᱱᱤᱛᱚᱜ ᱫᱚ ᱡᱟᱦᱟᱸ ᱵᱚᱱ ᱜᱟᱞᱢᱟᱨᱟᱣ ᱠᱮᱫᱟ ᱱᱩᱱ ᱜᱷᱟᱹᱲᱤᱡ ᱥᱟᱱᱟᱢ ᱠᱚ ᱟᱛᱮ, ᱚᱱᱟ ᱨᱮᱱᱟᱜ ᱫᱟᱹᱵᱤ ᱛᱮᱫ ᱫᱚ ᱱᱚᱣᱟ ᱜᱮ ᱵᱩᱡᱷᱟᱹᱣ ᱮᱱᱟ ᱡᱮ ᱱᱚᱣᱟ ᱨᱮᱱᱟᱜ ᱞᱟᱹᱭ ᱫᱚ ᱟᱵᱚ ᱫᱚ ᱥᱟᱢᱟᱡᱤᱠ ᱛᱟᱞᱟ ᱛᱮᱜᱮ ᱠᱷᱚᱡᱚᱜ ᱠᱟᱱᱟ᱾ ᱟᱨ ᱟᱞᱮ ᱦᱚᱸᱞᱮ ᱛᱟᱺᱜᱤ ᱛᱟᱲᱟᱜ ᱞᱟᱜᱼᱟ ᱡᱮ ᱱᱩᱱ ᱢᱟᱨᱟᱝ ᱜᱷᱚᱴᱚᱱᱟ ᱜᱷᱚᱴᱟᱣ ᱠᱟᱱᱟ, ᱱᱤᱛᱚᱜ ᱦᱟᱹᱵᱤᱡ ᱛᱮ ᱟᱵᱚ ᱥᱟᱶᱛᱟ ᱨᱮ ᱱᱩᱱᱟᱹᱜ ᱜᱟᱶᱛᱟ ᱠᱚ ᱢᱮᱱᱟᱜ ᱠᱚᱣᱟ, ᱱᱤᱛᱚᱜ ᱟᱵᱚ ᱫᱚ ᱵᱟᱠᱚ ᱫᱩ ᱫᱮᱞᱟ ᱟᱵᱚᱱ ᱠᱟᱱᱟ᱾ ᱪᱮᱫᱟᱜ ᱥᱮ ᱟᱵᱚ ᱫᱚᱵᱚᱱ ᱚᱯᱚᱨᱟᱫᱷ ᱟᱠᱟᱫᱟ, ᱟᱵᱚ ᱫᱚᱵᱚᱱ ᱠᱟᱹᱭ ᱟᱠᱟᱫᱟ᱾ ᱟᱵᱚ ᱠᱟᱹᱭ ᱫᱚ ᱚᱠᱚᱭ ᱴᱷᱮᱱ ᱵᱚᱱ ᱞᱟᱹᱭᱟ? ᱵᱟᱠᱚ ᱦᱚᱦᱚ ᱟᱵᱚᱱ ᱠᱷᱟᱱ᱾ ᱟᱫᱚ ᱡᱮᱦᱮᱛᱩ ᱵᱤᱞᱚᱢ ᱪᱟᱞᱟᱜ ᱠᱟᱱᱟ, ᱚᱱᱠᱟ ᱞᱮᱠᱟ ᱛᱮᱜᱮ ᱱᱚᱣᱟ ᱥᱟᱱᱟᱢ ᱠᱚ ᱦᱚᱦᱚ ᱠᱟᱛᱮ ᱱᱚᱣᱟ ᱢᱤᱴᱤᱝ ᱨᱮᱱᱟᱜ ᱫᱚ ᱮᱨᱮᱧᱡᱽᱢᱮᱱᱴ ᱞᱟᱜᱼᱟ, ᱡᱟᱛᱮ ᱫᱤᱥᱚᱢ ᱦᱚᱲ ᱥᱟᱢᱟᱝ ᱨᱮ ᱟᱭᱟᱜ ᱠᱟᱛᱷᱟᱭ ᱞᱟᱹᱭ ᱥᱚᱫᱚᱨ ᱫᱟᱲᱮᱭᱟᱜ ᱢᱟ᱾ ᱱᱤᱛᱚᱜ ᱫᱚ ᱢᱟᱱᱤᱠ ᱵᱟᱹᱵᱩ ᱛᱟᱹᱠᱤᱱ ᱤᱧ ᱱᱮᱦᱚᱨ ᱟᱹᱠᱤᱱᱟ, ᱦᱤᱡᱩᱜ ᱢᱮ, ᱦᱮᱡ ᱠᱟᱛᱮ ᱱᱚᱣᱟ ᱟᱵᱚᱨᱮᱱ ᱜᱟᱶᱛᱟ ᱛᱚᱨᱚᱯ ᱨᱮᱱ ᱡᱟᱦᱟᱸᱭ ᱡᱟᱦᱟᱸᱭ ᱟᱢᱨᱮᱱ ᱵᱚᱭᱦᱟ ᱢᱤᱥᱨᱟ ᱥᱮ ᱡᱟᱦᱟᱸᱭ ᱡᱟᱦᱟᱸᱭ ᱠᱚ ᱱᱚᱣᱟ ᱨᱮᱠᱚ ᱵᱷᱟᱭᱨᱟᱞ ᱞᱮᱫᱟ, ᱩᱱᱠᱩ ᱱᱚᱣᱟ ᱫᱤᱥᱚᱢ ᱦᱚᱲ ᱥᱟᱢᱟᱝ ᱨᱮ, ᱵᱟᱵᱟ ᱛᱟᱠᱚ ᱥᱟᱢᱟᱝ ᱨᱮ ᱥᱟᱢᱟᱝ ᱨᱮᱱᱟᱜ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱟᱵᱚ ᱢᱟᱜ ᱢᱚᱬᱮ ᱜᱟᱶᱛᱟ ᱨᱮᱱ ᱢᱟᱹᱭ ᱛᱟᱠᱚ ᱠᱚ ᱡᱟᱦᱟᱸᱭ ᱠᱚ ᱮᱱᱦᱤᱞᱳᱜ ᱠᱚ ᱵᱷᱩᱞ ᱠᱟᱜ ᱛᱟᱵᱚᱱ ᱫᱚ, ᱩᱱᱠᱩᱧ ᱱᱮᱦᱚᱨᱮᱫ ᱠᱚᱣᱟ, ᱟᱵᱚ ᱱᱚᱣᱟ ᱡᱟᱦᱟᱸ ᱴᱷᱮᱱ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱢᱮᱱᱟᱜᱼᱟ, ᱚᱸᱰᱮ ᱦᱤᱡᱩᱜ ᱛᱟᱵᱚᱱ ᱯᱮ᱾ ᱦᱮᱡ ᱠᱟᱛᱮ ᱟᱵᱚ ᱫᱤᱥᱚᱢ ᱦᱚᱲ ᱵᱚ ᱦᱚᱦᱚ ᱟᱠᱟᱫ ᱠᱚᱣᱟ, ᱡᱟᱦᱟᱸ ᱵᱷᱩᱞ ᱦᱩᱭ ᱠᱟᱱ ᱛᱟᱵᱚᱱᱟ ᱥᱟᱱᱟᱢ ᱠᱚᱣᱟᱜ, ᱚᱱᱟᱜᱮ ᱤᱠᱟᱹ ᱵᱚ ᱠᱷᱚᱡᱚᱜᱼᱟ ᱡᱮ ᱯᱷᱟᱨᱫᱟᱨ ᱡᱟᱛᱮ ᱱᱚᱝᱠᱟᱱᱟᱜ ᱵᱷᱩᱞ ᱵᱟᱝ ᱦᱩᱭᱩᱜ ᱢᱟ᱾ ᱟᱨ ᱡᱟᱦᱟᱸ ᱥᱚᱢᱟᱫᱷᱟᱱ ᱵᱚ ᱠᱷᱚᱡᱚᱜᱼᱟ, ᱡᱟᱦᱟᱸ ᱵᱷᱩᱞ ᱦᱩᱭ ᱠᱟᱱᱟ ᱚᱱᱟ ᱥᱚᱢᱟᱫᱷᱟᱱ ᱜᱮ ᱥᱟᱱᱟᱢ ᱴᱷᱮᱱ ᱵᱚ ᱠᱷᱚᱡᱚᱜᱼᱟ᱾ ᱱᱤᱭᱟᱹ ᱢᱮᱱ ᱠᱟᱛᱮ ᱜᱮ ᱩᱱᱠᱩ ᱦᱤᱡᱩᱜ ᱢᱮᱛᱟ ᱠᱚᱣᱟ᱾ একটু সরুন তো, একটু দাদা সরুন, সরুন। একটু সরুন, একটু সরুন। ᱦᱮᱸ, ᱚᱸᱰᱮᱧ ᱦᱟᱛᱟᱣ ᱮᱫᱟ ᱛᱚ᱾ ᱢᱤᱫᱴᱟᱝ ᱟᱨ ᱫᱮᱭᱟ, ᱫᱮᱭᱟ᱾ ᱟᱫᱚ ᱩᱱᱠᱩ ᱫᱮᱭᱟ ᱥᱮᱫ ᱠᱷᱚᱱᱟᱜ ᱯᱟᱲᱟᱣ ᱮᱱᱟ ᱛᱟᱯᱮ ᱪᱮᱫ? ᱟᱢ ᱫᱚ ᱦᱟᱱᱮ ᱫᱟᱬᱟᱱ᱾ ᱯᱩᱱ ᱦᱚᱲ ᱢᱤᱫ ᱞᱟᱭᱤᱱ ᱛᱮ᱾ ᱮᱸᱰᱮᱠᱷᱟᱱ ᱢᱤᱫ ᱪᱟᱱᱥ ᱧᱟᱢᱚᱜᱼᱟ᱾ ᱢᱤᱫ ᱞᱟᱭᱤᱱ ᱨᱮᱜᱮ ᱛᱟᱦᱮᱱᱟ ᱛᱚ᱾ ᱦᱮᱸ, ᱢᱟ, ᱟᱢᱟᱜ᱾ ᱱᱟᱭᱠᱮ ᱥᱩᱠᱞᱟᱞ ᱢᱩᱨᱢᱩ᱾ ᱢᱩᱨᱢᱩ ᱱᱚᱰᱮ ᱦᱤᱡᱩᱜ᱾ ᱞᱟᱦᱟᱛᱮ ᱟᱯᱮ ᱜᱮ ᱨᱟᱠᱟᱵ ᱯᱳᱭᱞᱳ ᱦᱩᱭᱩᱜᱼᱟ, ᱛᱟᱨᱯᱚᱨᱮ ᱢᱩᱪᱟᱹᱫ᱾